ᱱᱚᱰᱮ ᱫᱚ ᱱᱟᱦᱟᱜ ᱦᱟᱲᱟᱢ ᱛᱟᱠᱚᱣᱟᱜ ᱚᱲᱟᱜ ᱤᱧ ᱦᱮᱡ ᱟᱠᱟᱱ ᱛᱟᱵᱚᱱᱟ᱾ ᱤᱧ ᱫᱚ ᱟᱞᱮ ᱴᱚᱞᱟ ᱨᱮᱜᱮ ᱱᱟᱦᱟᱜ ᱦᱟᱲᱟᱢ ᱛᱟᱠᱚ ᱚᱲᱟᱜ ᱤᱧ ᱦᱮᱡ ᱟᱠᱟᱱᱟ᱾ ᱫᱟᱠᱟ ᱠᱚᱠᱚ ᱡᱚᱢ ᱦᱩᱭ ᱠᱮᱜᱼᱟ ᱠᱚ, ᱦᱚᱨᱦᱚ ᱵᱷᱟᱜᱟᱣᱮᱱᱟᱹᱧ, ᱫᱩᱲᱩᱵ ᱵᱷᱟᱜᱟᱣᱮᱱᱟᱹᱧ᱾ ᱟᱫᱚ ᱱᱤᱛᱚᱜ ᱫᱚ ᱵᱟᱹᱭ ᱵᱟᱹᱭ ᱛᱮ ᱚᱱᱛᱮ ᱚᱰᱚᱠᱚᱜᱼᱟ ᱵᱚᱱ᱾ ᱴᱩᱠᱩᱡ ᱠᱟᱱᱟ, ᱱᱚᱰᱮ ᱛᱚᱨᱚᱡ ᱫᱚᱦᱚ ᱟᱠᱟᱫ ᱠᱚ᱾ ᱩᱨᱤᱡ ᱴᱩᱠᱩᱡ, ᱱᱚᱣᱟ ᱛᱮᱫᱚ ᱫᱟᱠᱟ ᱠᱚ ᱡᱚᱢ ᱩᱴᱷᱟᱹᱣ ᱠᱟᱛᱮ ᱠᱩᱠᱟᱹᱨ ᱟᱠᱚ᱾ ᱠᱚᱢᱟ ᱵᱟᱞᱮ ᱡᱚᱢ ᱫᱟᱲᱮᱭᱟᱫᱟ, ᱱᱚᱜᱼᱚᱭ ᱧᱩᱨ ᱜᱤᱰᱤ ᱠᱟᱱᱟ ᱱᱚᱰᱮ᱾ ᱟᱹᱛᱩ ᱫᱤᱥᱚᱢ ᱨᱮᱫᱚ ᱛᱟᱦᱮᱱ ᱫᱚ ᱯᱩᱨᱟᱹ ᱯᱷᱟᱭᱫᱟ ᱜᱮᱭᱟ, ᱯᱟᱨᱟ ᱱᱚᱜᱼᱚ ᱱᱚᱝᱠᱟ ᱱᱚᱜᱼᱚᱭ ᱦᱚᱛᱚᱫ ᱠᱚ ᱵᱟᱞᱮ ᱡᱚᱢ ᱫᱟᱲᱮᱭᱟᱜ ᱛᱟᱵᱚᱱ ᱯᱮ᱾ ᱱᱚᱜᱼᱚᱭ ᱮᱱᱤᱡ ᱱᱚᱣᱟ ᱫᱚ ᱴᱮᱵᱩᱞ ᱜᱩᱞᱟᱹᱧᱪᱤ ᱵᱟᱦᱟ ᱠᱟᱱᱟ᱾ ᱟᱨ ᱱᱚᱜᱼᱚ ᱱᱚᱣᱟ ᱫᱚ ᱪᱮᱫ ᱵᱟᱦᱟ ᱪᱚᱝ ᱤᱧ ᱫᱚ ᱵᱟᱹᱧ ᱵᱟᱲᱟᱭᱟ, ᱟᱯᱮ ᱜᱮ ᱱᱟᱦᱟᱜ ᱠᱚᱢᱮᱱᱴ ᱠᱟᱛᱮ ᱞᱟᱹᱭᱟᱹᱧ ᱛᱟᱵᱚᱱ ᱯᱮ ᱱᱚᱣᱟ ᱪᱮᱫ ᱵᱟᱦᱟ ᱠᱟᱱᱟ᱾ ᱟᱨ ᱱᱚᱜᱼᱚ ᱱᱚᱣᱟ ᱦᱚᱸ, ᱱᱚᱣᱟ ᱢᱟ ᱥᱟᱠᱟᱢ ᱜᱮ ᱵᱟᱦᱟ ᱞᱮᱠᱟ ᱧᱮᱞᱚᱜ ᱠᱟᱱᱟ, ᱵᱟᱦᱟ ᱫᱚ ᱵᱟᱭ ᱵᱟᱦᱟᱜᱼᱟ ᱯᱟᱞᱮ, ᱱᱚᱣᱟ ᱫᱚ ᱥᱟᱠᱟᱢ ᱜᱮ ᱵᱟᱦᱟ᱾ ᱱᱚᱜᱼᱚ ᱱᱚᱰᱮ ᱢᱮᱨᱚᱢ ᱢᱟ ᱛᱟᱞᱮ ᱡᱷᱟᱹᱞᱤ ᱠᱟᱱᱟᱭ᱾ ᱱᱩᱜᱼᱩᱭ ᱤᱧ ᱜᱚᱲᱚᱢ ᱦᱟᱲᱟᱢ ᱛᱟᱠᱚ ᱢᱮᱨᱚᱢ ᱮ ᱫᱟᱹᱲ ᱠᱮᱜᱼᱟ ᱠᱚ, ᱩᱱᱠᱩ ᱪᱮᱫ ᱞᱮᱠᱟ ᱵᱤᱰ ᱵᱤᱰ ᱠᱚ ᱫᱟᱹᱲ ᱠᱮᱜᱼᱟ, ᱦᱟᱱᱠᱩ ᱦᱟᱱᱠᱩ᱾ ᱳ, ᱦᱟᱯᱮ, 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 ᱟᱞᱮᱭᱟᱜ ᱢᱟᱫ ᱡᱷᱟᱲ ᱨᱮ ᱩᱫ ᱚᱢᱚᱱ ᱟᱠᱟᱱᱟ, ᱦᱟᱞᱟᱝ ᱟᱵᱚᱱ ᱦᱟᱸᱜ᱾ ᱮᱭ ᱪᱤ᱾ ᱟᱨ ᱚᱠᱟ ᱚᱠᱟ ᱛᱮ? ᱱᱚᱜᱼᱚᱭ ᱱᱤᱱᱟᱹᱜ ᱰᱷᱮᱨ ᱤᱧ ᱦᱟᱞᱟᱝ ᱠᱟᱜᱼᱟ᱾ ᱛᱮᱦᱮᱧᱟᱜ ᱩᱛᱩ ᱫᱚ ᱱᱚᱣᱟ ᱤᱫᱤ ᱠᱟᱜ ᱞᱮ ᱪᱮᱫ ᱢᱩᱱᱜᱟᱹ ᱟᱲᱟᱜ ᱥᱟᱞᱟᱜ ᱞᱟᱝ ᱩᱛᱩᱭᱟ, ᱥᱮ ᱫᱟᱹᱞ ᱥᱟᱞᱟᱜ ᱞᱟᱝ ᱨᱟᱥᱮᱭᱟ ᱵᱟᱝᱠᱷᱟᱱ᱾ ᱚᱱᱟ ᱞᱟᱹᱭᱟᱠᱚ ᱵᱟᱛᱚᱨ ᱜᱮᱭᱟ ᱥᱮ, ᱚᱱᱟ ᱠᱷᱟᱹᱛᱤᱨ ᱛᱮ ᱢᱩᱪᱤ ᱜᱮᱞᱮ ᱡᱚᱢᱟ, ᱢᱚᱛᱟᱢ ᱩᱫ ᱫᱚ ᱵᱟᱞᱮ ᱡᱚᱢᱟ᱾ ᱢᱚᱛᱟᱢ ᱩᱫ ᱫᱚ ᱥᱚᱠᱛᱚ ᱚᱢᱚᱱᱚᱜ ᱜᱮᱭᱟ ᱟᱞᱮ ᱱᱚᱰᱮ᱾ ᱟᱨᱮᱢ ᱟᱹᱜᱩ ᱠᱮᱜᱼᱟ ᱥᱮ? ᱟᱨᱮᱢ ᱧᱟᱢ ᱠᱮᱜᱼᱟ? ᱱᱚᱝᱠᱟ ᱩᱫ ᱤᱧ ᱩᱛᱩᱭᱟ᱾ ᱜᱟᱛᱮ, ᱱᱚᱝᱠᱟ ᱩᱫ ᱤᱧ ᱩᱛᱩᱭᱟ ᱜᱟᱛᱮ, ᱱᱚᱝᱠᱟ ᱩᱫ ᱤᱧ ᱩᱛᱩᱭᱟ ᱜᱟᱛᱮ᱾ ᱩᱭᱦᱟᱹᱨᱟᱢ ᱧᱤᱫᱟᱹ ᱪᱩᱴᱤ ᱠᱩᱠᱢᱩ ᱠᱚᱨᱮ, ᱩᱭᱦᱟᱹᱨᱟᱢ ᱧᱤᱫᱟᱹ ᱪᱩᱴᱤ ᱠᱩᱠᱢᱩ ᱠᱚᱨᱮ᱾ ᱦᱮᱸ? ᱟᱨᱦᱚᱸ ᱟᱭᱳᱭ ᱧᱟᱢ ᱟᱠᱟᱫ ᱛᱟᱵᱚᱱᱟ ᱚᱛᱮ᱾ ᱱᱤᱜ ᱱᱤᱱᱟᱹᱜ ᱠᱤᱱ ᱧᱟᱢ ᱟᱠᱟᱫᱼᱟ ᱵᱟᱲᱜᱮ ᱦᱟᱱᱟ ᱯᱟᱥᱴᱟ ᱨᱮ, ᱱᱤᱜ ᱱᱤᱱᱟᱹᱜ᱾ ᱴᱷᱤᱠ ᱜᱮᱭᱟ, ᱪᱮᱫ ᱦᱚᱸ ᱵᱟᱝᱟ, ᱪᱚᱲᱤᱵᱚᱜᱼᱟ᱾ ᱚᱢᱚᱱᱚᱜᱼᱟ ᱱᱟᱜ ᱜᱟᱯᱟ ᱢᱮᱭᱟᱝ᱾ ᱟᱨ ᱱᱤᱱᱟᱹᱜ ᱦᱩᱭ ᱟᱠᱟᱱᱟ ᱵᱚᱭᱦᱟ, ᱱᱚᱜᱼᱚᱭ᱾ ᱛᱚ ᱱᱟᱦᱟᱜ ᱛᱟᱵᱚᱱ ᱥᱮᱸᱜᱮᱞ ᱤᱧ ᱫᱷᱚᱨᱟᱣ ᱠᱮᱜᱼᱟ, ᱪᱩᱞᱦᱟᱹ, ᱦᱳᱭ, ᱪᱮᱫ ᱠᱚ ᱞᱟᱹᱭᱟ? ᱥᱮᱸᱜᱮᱞ ᱫᱷᱚᱨᱟᱣ ᱥᱮ? ᱪᱩᱞᱦᱟᱹ ᱨᱮ ᱥᱮᱸᱜᱮᱞ ᱤᱧ ᱡᱩᱞ ᱠᱮᱜᱼᱟ᱾ ᱦᱟᱯᱮ, ᱱᱤᱭᱟᱹ ᱢᱤᱫᱴᱟᱝ ᱠᱟᱞᱚᱴ ᱞᱮ ᱟᱹᱜᱩ ᱠᱟᱫᱟ, ᱵᱩᱥᱟᱹᱜ, ᱠᱟᱞᱚᱴ ᱫᱚ ᱵᱟᱝᱟ, ᱵᱩᱥᱟᱹᱜ ᱠᱟᱱᱟᱭ, ᱵᱩᱥᱟᱹᱜ ᱠᱟᱱᱟᱭ᱾ ᱟᱹᱣᱨᱤ ᱠᱟᱞᱚᱴᱚᱜᱼᱟᱭ, ᱟᱫᱚ ᱠᱟᱞᱚᱴ ᱵᱩᱥᱟᱹᱜ ᱜᱮ ᱟᱹᱜᱩ ᱠᱟᱫᱟᱞᱮ, ᱱᱩᱭ ᱱᱟᱦᱟᱜ ᱞᱮ ᱦᱟᱨᱟ᱾ ᱥᱮᱸᱜᱮᱞ ᱛᱟᱵᱚᱱ ᱫᱚ ᱚᱠᱟ ᱞᱮᱠᱟ ᱡᱩᱞᱩᱜ ᱠᱟᱱᱟ, ᱵᱮᱥ ᱪᱮᱦᱨᱟ ᱵᱚᱱ ᱴᱷᱮᱠᱟᱣ ᱧᱚᱜᱟᱜ ᱞᱮᱜᱮ ᱦᱟᱯᱮ᱾ ᱥᱟᱦᱟᱱ ᱢᱟ ᱵᱷᱟᱹᱭ, ᱪᱩᱞᱦᱟᱹ ᱵᱷᱩᱜᱟᱹᱜ ᱠᱷᱚᱡᱟᱜ ᱦᱚᱸ ᱫᱷᱚᱯᱚᱲ ᱫᱷᱚᱯᱚᱲ ᱜᱮᱫᱚ ᱵᱟᱝ ᱥᱟᱦᱚᱵ ᱠᱟᱱᱟ᱾ ᱱᱚᱣᱟ ᱫᱚ ᱞᱚ ᱥᱟᱨᱮᱡ ᱟᱠᱟᱱᱟ, ᱱᱚᱜᱼᱚ ᱱᱚᱣᱟ ᱠᱚᱵᱚᱱ ᱴᱷᱮᱠᱟᱣ ᱠᱟᱜᱼᱟ᱾ ᱛᱚ ᱢᱟᱫ ᱦᱩᱴᱩᱜ ᱠᱟᱱᱟ᱾ ᱦᱮᱸ, ᱱᱤᱛᱚᱜ ᱫᱚ ᱥᱤᱭᱳᱜ ᱠᱚᱠᱚ ᱟᱨᱟᱢᱵᱚᱭᱟ, ᱦᱟᱱᱮ ᱴᱨᱟᱠᱴᱚᱨ ᱠᱚᱠᱚ ᱟᱹᱜᱩ ᱠᱮᱜᱼᱟ ᱟᱞᱮ ᱥᱮᱱ ᱫᱚ᱾ ᱦᱚᱞᱟ ᱠᱷᱚᱡᱟᱜ ᱫᱚ ᱱᱟᱦᱟᱜ ᱱᱚᱜᱼᱚ ᱱᱚᱝᱠᱟ ᱡᱟᱹᱯᱩᱫ ᱵᱟᱲᱟᱭᱮᱜᱼᱟᱭ ᱥᱮ᱾ ᱦᱤᱨᱤᱡᱟᱢ ᱵᱟᱠᱷᱟᱱ ᱫᱟᱞ᱾ ᱦᱚᱞᱟ ᱠᱷᱚᱡᱟᱜ ᱫᱟᱜ ᱵᱟᱹᱧ ᱮᱢᱟ ᱠᱟᱫᱟ ᱥᱮ, ᱯᱩᱨᱟᱹ ᱵᱟᱹᱴᱤ ᱨᱮ ᱩᱛᱟᱹᱨ ᱫᱟᱜ ᱤᱧ ᱮᱢᱟ ᱠᱟᱫᱟ ᱛᱮᱦᱮᱧ ᱫᱚ᱾ ᱱᱟ, ᱧᱩ ᱵᱷᱟᱜᱟᱜ ᱢᱮ᱾ ᱱᱚᱝᱠᱟ ᱵᱟᱹᱭ ᱟᱞᱮ ᱚᱲᱟᱜ ᱫᱚ ᱛᱟᱞᱮ᱾ ᱥᱟᱨᱚ ᱡᱚᱨᱚᱜ ᱠᱟᱱᱟ, ᱧᱮᱞ ᱯᱮ᱾ ᱥᱟᱨᱚ ᱛᱤᱱᱟᱹᱜ ᱯᱟᱣᱟᱨ ᱟᱹᱱᱤᱡ, ᱪᱮᱫ ᱞᱮᱠᱟ ᱚᱛ ᱠᱚ ᱪᱮᱫ ᱞᱮᱠᱟᱭ ᱠᱚᱞᱚᱨ ᱵᱚᱫᱚᱞ ᱩᱛᱟᱹᱨ ᱟᱠᱟᱫᱼᱟ᱾ ᱟᱨ ᱦᱟᱱᱟ ᱠᱟᱨᱟᱦᱤ ᱨᱮ ᱚᱱᱮ ᱡᱚᱨᱚ ᱡᱟᱣᱨᱟ ᱟᱠᱟᱱᱟ ᱱᱟᱦᱟᱜ᱾ ᱱᱚᱣᱟ ᱫᱚ ᱚᱱᱟ ᱵᱮᱸᱜᱟᱲ ᱡᱷᱟᱹᱯᱤ, ᱱᱚᱣᱟ ᱡᱷᱟᱹᱯᱤ ᱞᱮ ᱢᱮᱛᱟᱜᱼᱟ ᱜᱟᱛᱮ᱾ ᱟᱯᱮ ᱥᱮᱱ ᱫᱚ ᱪᱮᱫ ᱯᱮ ᱢᱮᱛᱟᱜ ᱛᱮ ᱱᱚᱣᱟ ᱫᱚ? ᱟᱞᱮ ᱫᱚ ᱡᱷᱟᱹᱯᱤ ᱞᱮ ᱢᱮᱛᱟᱜᱼᱟ᱾ ᱵᱷᱤᱭᱩᱡᱽ ᱢᱟ ᱠᱚᱢ ᱜᱮ ᱦᱤᱡᱩᱜ ᱠᱟᱱᱟ, ᱟᱫᱚ ᱪᱮᱫ ᱤᱧ ᱪᱤᱠᱟᱹ ᱫᱟᱲᱮᱭᱟᱜᱼᱟ? ᱵᱷᱤᱭᱩᱡᱽ ᱦᱚᱸ ᱠᱚᱢ ᱜᱮ ᱦᱤᱡᱩᱜ ᱠᱟᱱᱟ, ᱟᱫᱚ ᱪᱮᱫ ᱤᱧ ᱪᱤᱠᱟᱹ ᱫᱟᱲᱮᱭᱟᱜᱼᱟ? ᱠᱷᱟᱹᱞᱤ ᱢᱤᱫᱴᱮᱱ ᱤᱧ ᱥᱮᱨᱮᱧ ᱫᱟᱲᱮᱭᱟᱜᱼᱟ᱾ ᱟᱢ ᱥᱟᱶ ᱵᱤᱛᱟᱹᱣ ᱚᱱᱟ ᱚᱠᱛᱚ ᱩᱭᱦᱟᱹᱨ ᱦᱤᱡᱩᱜ ᱫᱚ᱾ ᱛᱷᱩᱨᱩ, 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 ᱤᱱᱟᱹᱜ ᱜᱮ, ᱤᱱᱟᱹᱜ ᱜᱮ, ᱤᱱᱟᱹᱜ ᱜᱮ᱾ ᱥᱟᱱᱟᱢ ᱠᱚᱜᱮ ᱡᱚᱦᱟᱨ᱾ ᱪᱤᱞᱤ ᱵᱷᱚᱬᱚ ᱵᱷᱚᱬᱚᱜ ᱠᱟᱱᱟᱭ ᱜᱟᱛᱮ ᱨᱮ? ᱰᱤᱥᱴᱟᱵ ᱢᱮᱭᱟ, ᱱᱚᱛᱮ ᱥᱤᱠᱲᱤᱡ ᱰᱤᱥᱴᱟᱵ ᱢᱮᱭᱟ, ᱨᱚᱭ ᱰᱤᱥᱴᱟᱵ ᱢᱮᱭᱟ, ᱵᱟᱹᱨᱩ ᱰᱟᱝ ᱰᱤᱥᱴᱟᱵ ᱢᱮᱭᱟ᱾ ᱛᱮᱦᱮᱧ ᱜᱟᱯᱟ ᱢᱟ ᱵᱟᱹᱨᱩ ᱰᱟᱝ ᱠᱚ ᱠᱷᱟᱹᱞᱤ ᱴᱚᱨᱟᱡ ᱴᱩᱨᱩᱡ, ᱟᱢ, ᱤᱧ, ᱢᱟᱫ, ᱩᱫ, ᱪᱮᱫ ᱩᱫ, ᱫᱩᱱᱤᱭᱟᱹ ᱠᱚ ᱨᱟᱜᱮᱜᱼᱟ ᱠᱚ, ᱰᱤᱥᱴᱟᱵ ᱪᱟᱵᱟ ᱢᱮᱭᱟ ᱠᱚ᱾ ᱴᱚᱞᱟ ᱨᱮᱜᱮ ᱱᱟᱦᱟᱜ ᱜᱚᱲᱚᱢ ᱦᱟᱲᱟᱢ ᱛᱟᱠᱚ ᱚᱲᱟᱜ ᱥᱮᱱ ᱦᱩᱭ ᱞᱮᱱᱟ, ᱟᱨ ᱦᱟᱸᱰᱮ ᱩᱫ ᱚᱢᱚᱱ ᱞᱮᱱ ᱛᱟᱦᱮᱸᱫ, ᱚᱱᱟ ᱠᱚᱦᱚᱸ ᱵᱚᱱ ᱧᱮᱞ ᱠᱮᱜᱼᱟ᱾ ᱛᱚ ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱜᱮ ᱛᱟᱦᱮᱸ ᱠᱟᱱᱟ᱾ ᱦᱳᱭ, ᱪᱷᱚᱲᱮ ᱢᱚᱲᱮ ᱯᱟᱲᱜᱟ ᱯᱩᱲᱜᱩ᱾ ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱜᱮ ᱛᱟᱦᱮᱸ ᱠᱟᱱᱟ᱾ ᱢᱟ ᱛᱚᱵᱮ ᱥᱟᱱᱟᱢ ᱠᱚᱜᱮ ᱟᱨ ᱫᱚᱦᱲᱟ ᱥᱟᱹᱜᱩᱱ ᱡᱚᱦᱟᱨ ᱤᱧ ᱯᱟᱦᱴᱟ ᱠᱷᱚᱡᱟᱜ᱾